ᱵᱮᱥᱨᱟ, UG first year, Santal department. ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱡᱤᱣᱤ ᱡᱚᱢᱮᱫ᱾ ᱦᱟᱺᱰᱤ ᱯᱟᱹᱣᱨᱟᱹ ᱡᱤᱣᱤ ᱡᱚᱢᱮᱫ ᱵᱩᱡᱷᱟᱹᱣ ᱛᱮᱵᱚᱱ ᱚᱠᱚᱭ? ᱦᱟᱺᱰᱤ ᱯᱟᱹᱣᱨᱟᱹ ᱡᱤᱣᱤ ᱡᱚᱢᱮᱫ ᱵᱩᱡᱷᱟᱹᱣ ᱛᱮᱵᱚᱱ ᱚᱠᱚᱭ? ᱦᱟᱺᱰᱤ ᱯᱟᱹᱣᱨᱟᱹ ᱧᱩ ᱠᱟᱛᱮ ᱯᱩᱭᱥᱟᱹ ᱜᱮᱵᱚᱱ ᱠᱚᱠᱚᱭ᱾ ᱦᱟᱺᱰᱤ ᱯᱟᱹᱣᱨᱟᱹ ᱧᱩ ᱠᱟᱛᱮ ᱦᱟᱸᱰᱮ ᱱᱟᱰᱮᱢ ᱫᱟᱬᱟᱱ, ᱦᱟᱺᱰᱤ ᱯᱟᱹᱣᱨᱟᱹ ᱧᱩ ᱠᱟᱛᱮ ᱦᱟᱸᱰᱮ ᱱᱟᱰᱮᱢ ᱫᱟᱬᱟᱱ, ᱟᱡᱟᱨ ᱵᱤᱢᱟᱨ ᱧᱟᱢ ᱞᱮᱠᱷᱟᱱ ᱵᱟᱹᱵᱩ ᱢᱤᱦᱤᱨ ᱢᱤᱦᱤᱨᱮᱢ ᱟᱲᱟᱝ᱾ ᱡᱚᱢᱟᱜ ᱧᱩᱣᱟᱜ ᱡᱩᱜᱟᱹᱲ ᱵᱟᱹᱱᱩᱜ, ᱦᱟᱸᱰᱮ ᱱᱟᱰᱮᱢ ᱠᱚᱠᱚᱭ᱾ ᱡᱚᱢᱟᱜ ᱧᱩᱣᱟᱜ ᱡᱩᱜᱟᱹᱲ ᱵᱟᱹᱱᱩᱜ, ᱦᱟᱸᱰᱮ ᱱᱟᱰᱮᱢ ᱠᱚᱠᱚᱭ᱾ ᱥᱩᱱᱩᱢ ᱠᱷᱟᱹᱲᱤ ᱫᱚ ᱢᱮᱢᱮᱱ ᱠᱟᱱᱟ, ᱵᱟᱹᱭᱨᱤ ᱠᱟᱱᱟᱭ ᱚᱠᱚᱭ? ᱨᱩᱣᱟᱹ ᱦᱟᱹᱥᱩ ᱚᱠᱛᱚ ᱨᱮᱫᱚ ᱚᱡᱷᱟ ᱵᱟᱵᱟ ᱴᱷᱮᱱ, ᱨᱩᱣᱟᱹ ᱦᱟᱹᱥᱩ ᱚᱠᱛᱚ ᱨᱮᱫᱚ ᱚᱡᱷᱟ ᱵᱟᱵᱟ ᱴᱷᱮᱱ, ᱚᱡᱷᱟ ᱵᱟᱵᱟᱭ ᱢᱮᱛᱟᱢ ᱠᱟᱱᱟ, ᱥᱤᱱ ᱵᱚᱫᱟ ᱫᱮᱱ᱾ ᱢᱩᱪᱟᱹᱫ ᱚᱠᱛᱚᱢ ᱪᱟᱞᱟᱜ ᱠᱟᱱᱟ ᱟᱢ ᱫᱚ ᱰᱟᱠᱛᱚᱨ ᱠᱷᱟᱱᱟ, ᱢᱩᱪᱟᱹᱫ ᱚᱠᱛᱚᱢ ᱪᱟᱞᱟᱜ ᱠᱟᱱᱟ ᱟᱢ ᱫᱚ ᱰᱟᱠᱛᱚᱨ ᱠᱷᱟᱱᱟ᱾ ᱡᱤᱣᱤ ᱪᱟᱞᱟᱜ ᱫᱷᱟᱹᱵᱤᱡ ᱫᱚ ᱢᱟᱹᱱᱢᱤ ᱪᱟᱜ ᱫᱚᱢ ᱧᱩᱧᱩ ᱠᱟᱱᱟ᱾ ᱢᱟ ᱛᱚᱵᱮ ᱤᱧᱟᱹᱜ ᱚᱱᱚᱬᱦᱮ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱡᱚᱦᱟᱨ᱾ ᱟᱭᱢᱟ ᱥᱟᱨᱦᱟᱣ ᱫᱷᱟᱨᱤᱛᱨᱤ ᱵᱮᱥᱨᱟ, ᱟᱹᱰᱤ ᱱᱟᱯᱟᱭ ᱚᱱᱚᱬᱦᱮᱢ ᱯᱟᱲᱦᱟᱣ ᱟᱸᱡᱚᱢᱟᱫ ᱵᱚᱱᱟ᱾ ᱱᱤᱛᱚᱜ ᱫᱚ ᱱᱮᱣᱛᱟᱭᱮ ᱠᱟᱹᱱᱟᱹᱧ ᱥᱳᱱᱟᱢᱩᱱᱤ ᱵᱟᱥᱠᱮ, ᱟᱢ ᱦᱤᱡᱩᱜ ᱢᱮ ᱟᱨ ᱟᱢᱟᱜ ᱚᱱᱚᱬᱦᱮ ᱯᱟᱲᱦᱟᱣ ᱟᱵᱚᱱ ᱢᱮ᱾ ᱥᱟᱱᱟᱢ ᱠᱚᱜᱮ ᱡᱚᱦᱟᱨ, ᱤᱧ ᱯᱟᱦᱴᱟ ᱥᱮᱫ ᱠᱷᱚᱱ᱾ ᱤᱧᱟᱹᱜ ᱧᱩᱛᱩᱢ ᱥᱳᱱᱟᱢᱩᱱᱤ ᱵᱟᱥᱠᱮ, UG second year, department of Santali. ᱚᱱᱟᱨᱮ ᱢᱤᱫᱴᱟᱝ ᱚᱱᱚᱬᱦᱮ ᱥᱟᱯᱲᱟᱣ ᱠᱟᱛᱮᱧ ᱟᱹᱜᱩ ᱠᱟᱫᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱹᱨᱥᱤ᱾ ᱯᱟᱹᱨᱥᱤ ᱟᱵᱚᱣᱟᱜ ᱩᱯᱨᱩᱢ ᱛᱟᱵᱚᱱ, ᱟᱵᱚ ᱫᱚ ᱠᱷᱮᱨᱣᱟᱲ ᱦᱚᱲ, ᱡᱟᱱᱟᱢ ᱟᱭᱳ ᱟᱲᱟᱝ ᱛᱟᱵᱚᱱ, ᱡᱟᱱᱟᱢ ᱯᱟᱹᱨᱥᱤ ᱛᱟᱵᱚᱱ ᱨᱚᱲ᱾ ᱯᱟᱹᱨᱥᱤ ᱜᱮ ᱩᱨᱩᱢ ᱵᱚᱱ, ᱟᱵᱚ ᱫᱚ ᱚᱠᱚᱭ ᱠᱟᱱᱟ ᱵᱚᱱ᱾ ᱯᱟᱹᱨᱥᱤ ᱪᱮ ᱢᱟᱹᱱ ᱮ ᱪᱟᱞᱟᱵᱚᱱ, ᱟᱹᱨᱥᱤ ᱞᱮᱠᱟᱭ ᱡᱷᱟᱞᱠᱟᱣ ᱵᱚᱱ᱾ ᱠᱚᱭᱚᱜᱚᱜ ᱞᱟᱹᱜᱤᱫ ᱢᱮᱫ ᱢᱩᱴᱷᱟᱹᱱ, ᱵᱮᱵᱷᱟᱨᱟᱵᱚᱱ ᱟᱹᱨᱥᱤ, ᱡᱟᱱᱟᱢ ᱟᱭᱳ ᱟᱲᱟᱝ ᱵᱟᱭ ᱱᱤᱫᱷᱟᱹᱱ᱾ ᱡᱚᱜᱟᱣ ᱡᱚᱛᱚᱱᱟᱵᱚᱱ ᱯᱟᱹᱨᱥᱤ, ᱟᱹᱨᱥᱤ ᱨᱮᱜᱮ ᱵᱚᱱ ᱠᱚᱭᱚᱜ ᱵᱤᱰᱟᱹᱣ᱾ ᱱᱟᱯᱟᱭ ᱪᱚᱨᱚᱠ ᱪᱤᱠᱟᱹᱬ ᱯᱟᱹᱨᱥᱤ, ᱯᱟᱹᱨᱥᱤ ᱛᱮᱜᱮ ᱵᱚᱱ ᱩᱨᱩᱢ ᱴᱷᱤᱠᱟᱹᱜ, ᱛᱤᱱᱟᱹᱜ ᱵᱚᱱ ᱠᱮᱴᱮᱡ ᱪᱮ ᱞᱤᱪᱟᱹᱲ᱾ ᱯᱟᱹᱨᱥᱤ ᱜᱮ ᱨᱩᱯ ᱧᱮᱞᱚᱜ ᱟᱹᱨᱥᱤ᱾ ᱟᱵᱚᱛᱮ ᱩᱯᱨᱩᱢᱮ ᱥᱚᱦᱚᱨ ᱵᱚᱱ, ᱦᱚᱲ ᱦᱚᱯᱚᱱ ᱟᱵᱚ ᱟᱹᱫᱤᱵᱟᱹᱥᱤ᱾ ᱩᱨᱩᱢᱮ ᱴᱷᱤᱠᱟᱹ ᱛᱟᱵᱚᱱ᱾ ᱯᱟᱹᱨᱥᱤ ᱜᱮ ᱠᱟᱱᱟ ᱡᱟᱦᱮᱨ ᱫᱟᱲᱮ, ᱵᱚᱸᱜᱟ ᱵᱩᱨᱩ, ᱡᱟᱦᱮᱨ ᱛᱷᱟᱱ᱾ ᱯᱟᱹᱨᱥᱤ ᱠᱟᱱᱟ ᱠᱷᱮᱨᱣᱟᱲ ᱵᱟᱹᱠᱷᱩᱞ ᱨᱤᱱ ᱥᱟᱢᱴᱟᱣ ᱛᱟᱦᱮᱱ ᱨᱮᱭᱟᱜ ᱨᱟᱱ᱾ ᱥᱟᱱᱟᱢ ᱠᱚᱜᱮ ᱡᱚᱦᱟᱨ, ᱱᱚᱰᱮ ᱜᱤᱧ ᱢᱩᱪᱟᱹᱫ ᱠᱮᱫᱼᱟ᱾ ᱟᱭᱢᱟ ᱥᱟᱨᱦᱟᱣ ᱥᱳᱱᱟᱢᱩᱱᱤ ᱵᱟᱥᱠᱮ, ᱟᱹᱰᱤ ᱱᱟᱯᱟᱭ ᱚᱱᱚᱬᱦᱮᱢ ᱯᱟᱲᱦᱟᱣ ᱟᱸᱡᱚᱢᱟᱫ ᱵᱚᱱᱟ᱾ ᱱᱤᱛᱚᱜ ᱱᱮᱣᱛᱟᱭᱮ ᱠᱟᱹᱱᱟᱹᱧ ᱟᱱᱤᱛᱟ ᱦᱟᱸᱥᱫᱟ, UG second year, department of Santali. ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱚᱱᱤᱛᱟ ᱦᱟᱸᱥᱫᱟ, UG second year, Santali department. ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱟᱭᱳ ᱵᱟᱵᱟ ᱫᱚ ᱵᱚᱸᱜᱟ ᱥᱚᱢᱟᱱ᱾ ᱵᱚᱸᱜᱟ ᱨᱩᱯ ᱛᱤᱧ ᱧᱟᱢ ᱟᱠᱟᱫ ᱠᱤᱱ ᱟᱭᱳ ᱵᱟᱵᱟ᱾ ᱟᱭᱳ ᱵᱟᱵᱟ ᱠᱤᱱ ᱛᱟᱦᱮᱱ ᱠᱷᱟᱱ ᱥᱤᱛᱩᱝ ᱨᱮᱦᱚᱸ ᱫᱟᱨᱮ ᱩᱢᱩᱞ ᱞᱮᱠᱟᱧ ᱵᱩᱡᱷᱟᱹᱣ᱾ ᱥᱟᱢᱟᱝ ᱨᱮ ᱧᱮᱞ ᱠᱤᱱ ᱠᱷᱟᱱ ᱫᱩᱠ ᱥᱟᱦᱟᱜ ᱢᱚᱱ ᱵᱷᱤᱛᱤᱨ ᱠᱷᱚᱱ᱾ ᱟᱭᱳ ᱵᱟᱵᱟ ᱠᱤᱱ ᱨᱮᱸᱜᱮᱡ ᱱᱟᱪᱟᱨ ᱨᱮᱦᱚᱸ ᱤᱧ ᱫᱩᱧ ᱠᱤᱥᱟᱹᱬ ᱜᱮ᱾ ᱟᱹᱠᱤᱱᱟᱜ ᱥᱚᱦᱟᱜᱽ ᱫᱩᱞᱟᱹᱲ ᱛᱮ ᱢᱚᱱᱮ ᱛᱤᱧ ᱠᱤᱱ ᱯᱩᱨᱩᱱ᱾ ᱫᱩᱠ ᱵᱤᱯᱚᱫ ᱦᱤᱡᱩᱜ ᱨᱮᱦᱚᱸ ᱟᱹᱠᱤᱱ ᱠᱤᱱ ᱟᱛᱟᱝ ᱫᱟᱨᱟᱢ᱾ ᱟᱹᱠᱤᱱᱟᱜ ᱦᱮᱢᱟᱞ ᱩᱢᱩᱞ ᱨᱮ ᱥᱟᱨᱟ ᱜᱷᱟᱹᱲᱤ ᱤᱧ ᱠᱤᱱ ᱩᱢᱩᱞ ᱠᱟᱹᱧ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱟᱱᱤᱛᱟ ᱦᱟᱸᱥᱫᱟ᱾ ᱱᱤᱛᱚᱜ ᱦᱤᱡᱩᱜ ᱟᱭ ᱦᱤᱨᱟᱢᱚᱱᱤ ᱢᱟᱹᱡᱷᱤ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱤᱨᱟᱢᱚᱱᱤ ᱢᱟᱹᱡᱷᱤ, UG second year, Department of Santali. ᱛᱮᱦᱮᱧ ᱤᱧ ᱚᱱᱚᱬᱦᱮ ᱢᱤᱫᱴᱤᱡ ᱥᱟᱯᱲᱟᱣ ᱛᱤᱧ ᱟᱹᱜᱩ ᱟᱠᱟᱫᱼᱟ᱾ ᱱᱚᱣᱟ ᱨᱮᱭᱟᱜ ᱧᱩᱛᱩᱢ ᱫᱚ ᱢᱟᱨᱟᱝ ᱫᱟᱹᱭ᱾ ᱟᱭᱳ ᱵᱟᱵᱟ ᱢᱟᱠᱤᱱ ᱪᱟᱞᱟᱣ ᱟᱠᱟᱱ ᱵᱩᱞᱩᱝ ᱵᱮᱯᱟᱨ, ᱟᱭᱳ ᱵᱟᱵᱟ ᱢᱟᱠᱤᱱ ᱪᱟᱞᱟᱣ ᱟᱠᱟᱱ ᱵᱩᱞᱩᱝ ᱵᱮᱯᱟᱨ, ᱟᱞᱮ ᱵᱚᱭᱦᱟ ᱢᱟᱞᱮ ᱛᱟᱦᱮᱸ ᱞᱮᱱᱟ ᱵᱟᱞᱮ ᱥᱟᱠᱟᱢ ᱞᱮᱠᱟ᱾ ᱟᱭᱳ ᱵᱟᱵᱟ ᱴᱷᱟᱶ ᱨᱮ ᱛᱤᱸᱜᱩᱭᱮᱱᱟ ᱟᱞᱮ ᱢᱟᱨᱟᱝ ᱫᱟᱹᱭ᱾ ᱟᱭᱳ ᱞᱮᱠᱟᱭ ᱫᱩᱞᱟᱹᱲ ᱠᱮᱫ ᱞᱮ, ᱵᱟᱵᱟ ᱞᱮᱠᱟ ᱵᱩᱜᱤ ᱦᱚᱨᱮ ᱩᱫᱩᱜᱟᱫ ᱞᱮ᱾ ᱟᱡ ᱱᱟᱞᱦᱟ ᱛᱩᱢᱟᱹᱞ ᱠᱟᱛᱮ, ᱟᱡ ᱵᱟᱝ ᱚᱞ ᱠᱟᱛᱮ ᱟᱞᱮ ᱚᱞ ᱯᱟᱲᱦᱟᱣ ᱚᱪᱚ ᱠᱮᱫ ᱞᱮ᱾ ᱩᱱᱤ ᱫᱚ ᱠᱟᱱᱟᱭ ᱟᱞᱮ ᱢᱟᱨᱟᱝ ᱫᱟᱹᱭ, ᱩᱱᱤ ᱫᱚ ᱠᱟᱱᱟᱭ ᱟᱞᱮ ᱢᱟᱨᱟᱝ ᱫᱟᱹᱭ᱾ ᱱᱚᱰᱮ ᱜᱤᱧ ᱫᱚᱦᱚᱭᱮᱫᱼᱟ᱾ ᱡᱚᱦᱟᱨ᱾ ᱟᱭᱢᱟ ᱥᱟᱨᱦᱟᱣ ᱦᱤᱨᱟᱢᱚᱱᱤ ᱢᱟᱹᱡᱷᱤ, ᱟᱹᱰᱤ ᱱᱟᱯᱟᱭ ᱚᱱᱚᱬᱦᱮᱢ ᱯᱟᱲᱦᱟᱣ ᱟᱸᱡᱚᱢᱟᱫ ᱵᱚᱱᱟ᱾ ᱱᱤᱛᱚᱜ ᱱᱮᱣᱛᱟᱭᱮ ᱠᱟᱹᱱᱟᱹᱧ ᱪᱟᱢᱯᱟᱱᱟᱨᱤ ᱦᱮᱢᱵᱨᱚᱢ, UG second year. ᱡᱚᱦᱟᱨ ᱜᱮ, ᱤᱧᱟᱹᱜ ᱧᱩᱛᱩᱢ ᱪᱟᱢᱯᱟᱨᱟᱱᱤ ᱦᱮᱢᱵᱨᱚᱢ, UG second year, Santali of department. ᱟᱯᱮ ᱠᱚ ᱥᱟᱢᱟᱝ ᱨᱮ ᱢᱤᱫᱴᱮᱱ ᱥᱟᱯᱲᱟᱣ ᱠᱟᱛᱮᱧ ᱟᱹᱜᱩ ᱟᱠᱟᱫ ᱚᱱᱚᱬᱦᱮ, ᱚᱱᱟ ᱧᱩᱛᱩᱢ ᱫᱚ ᱦᱩᱭᱩᱜ ᱠᱟᱱᱟ ᱨᱚᱵᱤ ᱴᱷᱟᱹᱠᱩᱨ᱾ ᱛᱟᱦᱮᱸ ᱠᱟᱱᱟ ᱨᱚᱵᱤ ᱴᱷᱟᱹᱠᱩᱨ ᱵᱷᱟᱨᱚᱛ ᱫᱤᱥᱚᱢ ᱛᱟᱞᱟᱨᱮ, ᱚᱞᱚᱜ ᱯᱟᱲᱦᱟᱣ ᱥᱮᱬᱟ ᱞᱮᱫᱟᱭ ᱟᱹᱰᱤ ᱫᱩᱞᱟᱹᱲ ᱛᱮ᱾ ᱫᱮᱥᱮ ᱦᱳ ᱨᱚᱵᱤ ᱴᱷᱟᱹᱠᱩᱨ ᱢᱮᱫ ᱛᱮ ᱵᱮᱸᱜᱮᱫ ᱟᱞᱮ ᱢᱮ, ᱟᱢᱟᱜ ᱰᱟᱦᱟᱨ ᱛᱮ ᱨᱚᱵᱤ ᱴᱷᱟᱹᱠᱩᱨ ᱟᱹᱭᱩᱨ ᱠᱟᱞᱮ ᱢᱮ᱾ ᱵᱟᱦᱟ ᱢᱟᱞᱟ ᱜᱩᱛᱩ ᱞᱮᱠᱟ ᱯᱩᱛᱷᱤ ᱫᱚᱭ ᱚᱞ ᱠᱮᱫ, ᱥᱤᱨᱡᱚᱱ ᱛᱟᱞᱟ ᱢᱟᱹᱱᱢᱤ ᱡᱤᱣᱤ ᱟᱸᱫᱟᱜ ᱛᱟᱣᱟᱜ ᱞᱮᱫ᱾ ᱜᱤᱛᱟᱧᱡᱚᱞᱤ ᱜᱟᱵᱟᱱ ᱞᱮᱠᱟ ᱯᱩᱛᱷᱤ ᱫᱚᱭ ᱚᱞ ᱠᱮᱫ, ᱥᱤᱨᱡᱚᱱ ᱛᱟᱞᱟ ᱢᱟᱹᱱᱢᱤ ᱡᱤᱣᱤ ᱟᱸᱫᱟᱜ ᱛᱟᱣᱟᱜ ᱠᱮᱫ᱾ ᱱᱚᱰᱮ ᱜᱮ ᱱᱚᱣᱟ ᱚᱱᱚᱬᱦᱮ ᱫᱚᱧ ᱢᱩᱪᱟᱹᱫ ᱠᱮᱫ ᱛᱤᱧᱟᱹ᱾ ᱡᱚᱦᱟᱨ᱾ ᱟᱭᱢᱟ ᱥᱟᱨᱦᱟᱣ᱾ ᱟᱹᱰᱤ ᱠᱷᱟᱴᱚ ᱢᱟᱪᱷᱟ ᱚᱱᱚᱬᱦᱮ ᱟᱸᱡᱚᱢᱟᱫ ᱵᱚᱱᱟᱭ ᱪᱟᱢᱯᱟᱨᱟᱱᱤ ᱦᱮᱢᱵᱨᱚᱢ᱾ ᱱᱤᱛ ᱫᱚ ᱦᱤᱡᱩᱜ ᱟᱭ ᱫᱩᱨᱜᱤ ᱢᱟᱨᱟᱱᱰᱤ, UG second year, Department of Santali. ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱫᱩᱨᱜᱤ ᱢᱟᱨᱰᱤ, UG second year, department Santal. ᱛᱮᱦᱮᱧ ᱫᱚ ᱥᱟᱯᱲᱟᱣ ᱠᱟᱛᱮᱧ ᱟᱹᱜᱩ ᱟᱠᱟᱫ ᱟᱯᱮ ᱠᱚ ᱛᱟᱞᱟᱨᱮ ᱚᱱᱚᱬᱦᱮᱭᱟᱜ ᱧᱩᱛᱩᱢ ᱫᱚ ᱠᱤᱭᱟᱹ ᱵᱟᱦᱟ᱾ ᱫᱟᱬᱟᱱ ᱜᱤᱭᱟᱹᱧ ᱤᱧ ᱫᱚ ᱠᱤᱭᱟᱹ, ᱵᱩᱨ ᱵᱩᱨ ᱯᱟᱨᱚᱢ ᱜᱮᱞᱵᱟᱨ ᱵᱩᱨ ᱯᱟᱨᱚᱢ, ᱥᱮᱱᱚᱜ ᱜᱤᱭᱟᱹᱧ ᱠᱤᱭᱟᱹ ᱤᱧ ᱫᱚ ᱚᱸᱰᱮ, ᱡᱟᱦᱟᱸ ᱨᱮ ᱟᱢᱮᱢ ᱛᱷᱟᱯᱚᱱ ᱟᱠᱟᱱ᱾ ᱠᱩᱞ ᱵᱟᱱᱟ ᱠᱚ ᱛᱟᱲᱟᱜ ᱤᱧ ᱠᱤᱭᱟᱹ, ᱤᱧ ᱠᱚ ᱠᱷᱩᱫᱟᱹᱣ ᱤᱧ ᱰᱤᱜᱽᱞᱟᱹ ᱰᱤᱜᱽᱞᱤ, ᱟᱢᱟᱜ ᱥᱚᱸᱫᱷᱟᱲ ᱥᱚ ᱛᱮ ᱠᱤᱭᱟᱹ, ᱡᱤᱭᱟᱹᱞᱤ ᱠᱚᱫᱚᱢ ᱥᱟᱦᱟ ᱠᱟᱫ ᱠᱚᱣᱟ᱾ ᱦᱤᱥᱤᱫ ᱦᱚᱭ ᱛᱮᱢ ᱢᱚᱦᱚᱠᱟᱜ ᱫᱚ ᱠᱤᱭᱟᱹ, ᱤᱧᱟᱜ ᱢᱚᱱᱮ ᱡᱤᱣᱤ ᱫᱚ ᱥᱟᱹᱨᱤ ᱪᱩᱢᱩᱞᱚᱜ᱾ ᱪᱤᱠᱟᱹᱧ ᱠᱷᱩᱫᱟᱹᱣ ᱛᱤᱭᱳᱜ ᱢᱮ ᱠᱤᱭᱟᱹ ᱵᱟᱦᱟ, ᱫᱤᱥᱟᱹ ᱦᱚᱨᱟ ᱵᱟᱝ ᱦᱤᱡᱩᱜ ᱠᱟᱱ ᱛᱤᱧ᱾ ᱫᱷᱤᱨᱤ ᱫᱟᱱᱟᱝ ᱫᱟᱨᱮ ᱫᱟᱱᱟᱝ ᱠᱤᱭᱟᱹ, ᱤᱧ ᱫᱩᱧ ᱚᱢᱵᱟᱜ ᱤᱠᱷᱲᱩᱢᱚᱜ ᱠᱟᱱ, ᱪᱮᱠᱟ ᱛᱮᱫᱚ ᱠᱤᱭᱟᱹ ᱵᱟᱦᱟ ᱱᱟᱢ ᱫᱚ ᱨᱩᱯ ᱨᱚᱝ ᱜᱮ ᱵᱟᱢ ᱡᱷᱟᱞᱠᱟᱣ ᱛᱟᱢ᱾ ᱚᱱᱛᱚᱨ ᱢᱚᱱᱮ ᱛᱤᱧ ᱡᱤᱜᱟᱹᱥ ᱠᱮᱫ ᱢᱮ, ᱱᱤᱨᱚᱲ ᱢᱚᱱᱮ ᱛᱮ ᱠᱩᱠᱞᱤᱧ ᱪᱟᱞᱟᱢ, ᱱᱟᱢ ᱫᱚ ᱛᱤᱢᱤᱱ ᱥᱟᱺᱜᱤᱧ ᱨᱮ ᱠᱤᱭᱟᱹ, ᱛᱚᱞᱟ ᱢᱟᱵᱟᱞᱟ ᱜᱮ ᱵᱟᱝ ᱧᱟᱢᱚᱜ ᱠᱟᱱ᱾ ᱛᱮᱞᱟᱢ ᱤᱢᱟᱹᱧ ᱫᱚ ᱠᱤᱭᱟᱹ ᱵᱟᱦᱟ, ᱤᱧ ᱫᱚ ᱡᱩᱵᱷᱮ ᱞᱟᱴᱟ ᱠᱤᱭᱟᱹ ᱫᱟᱢ ᱨᱮ, ᱤᱧ ᱫᱩᱧ ᱜᱟᱡᱟᱲ ᱟᱠᱟᱱ ᱥᱟᱹᱨᱤ ᱠᱤᱭᱟᱹ ᱠᱟᱫᱟᱢ ᱡᱤᱭᱟᱹᱲ ᱡᱷᱟᱨᱱᱟ ᱨᱮ᱾ ᱱᱚᱰᱮ ᱜᱮ ᱤᱧᱟᱹᱜ ᱚᱱᱚᱬᱦᱮ ᱫᱩᱧ ᱢᱩᱪᱟᱹᱫ ᱠᱮᱜᱼᱟ᱾ ᱟᱭᱢᱟ ᱥᱟᱨᱦᱟᱣ ᱫᱩᱨᱜᱤ, ᱟᱹᱰᱤ ᱱᱟᱯᱟᱭ ᱚᱱᱚᱬᱦᱮ᱾ ᱟᱨ ᱱᱮᱠᱥᱴ ᱢᱮᱱᱟᱭᱟ ᱡᱟᱢᱩᱱᱟᱢᱩᱱᱤ ᱴᱩᱰᱩ᱾ ᱟᱢ ᱦᱤᱡᱩᱜ ᱢᱮ ᱟᱨ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱤᱱᱟᱹ ᱛᱟᱭᱚᱢ ᱥᱩᱡᱟᱛᱟ ᱢᱩᱨᱢᱩ, ᱫᱟᱥᱢᱟᱛ ᱢᱩᱨᱢᱩ, ᱪᱟᱢᱯᱟᱵᱚᱛᱤ ᱥᱚᱨᱮᱱ, ᱱᱤᱛᱤᱢᱟ ᱢᱩᱱᱰᱟ, ᱡᱳᱛᱤᱨᱢᱟᱭ ᱢᱩᱱᱰᱟ, ᱟᱯᱮ ᱦᱚᱸ ᱥᱟᱯᱲᱟᱣ ᱨᱮ ᱛᱟᱦᱮᱱ ᱯᱮ᱾ ᱥᱟᱱᱟᱢ ᱠᱚ ᱤᱧᱟᱹᱜ ᱡᱚᱦᱟᱨ᱾ ᱤᱧ ᱫᱚ ᱡᱚᱢᱩᱱᱟᱢᱩᱱᱤ ᱴᱩᱰᱩ, PG second year, Santali department, ᱟᱨ ᱟᱹᱛᱩ ᱫᱤᱥᱚᱢ ᱛᱤᱧ ᱫᱚ ᱢᱚᱭᱩᱨᱵᱷᱚᱸᱡᱽ ᱡᱤᱞᱟ, ᱵᱤᱥᱳᱭ ᱵᱞᱚᱠ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱵᱟᱦᱟ ᱛᱩᱞᱟᱹᱢ᱾ ᱱᱩᱢᱤᱱ ᱢᱟᱨᱟᱝ ᱫᱷᱟᱹᱨᱛᱤ ᱯᱩᱨᱤ ᱨᱮ, ᱵᱟᱦᱟ ᱵᱟᱜᱽᱣᱟᱱ ᱜᱟᱡᱟᱲ ᱛᱟᱞᱟᱨᱮ᱾ ᱱᱩᱢᱤᱱ ᱢᱟᱨᱟᱝ ᱫᱷᱟᱹᱨᱛᱤ ᱯᱩᱨᱤ ᱨᱮ, ᱵᱟᱦᱟ ᱵᱟᱜᱽᱣᱟᱱ ᱜᱟᱡᱟᱲ ᱛᱟᱞᱟᱨᱮ, ᱵᱟᱨᱚ ᱵᱚᱨᱚᱱ ᱨᱚᱝ ᱵᱮᱨᱚᱝ ᱦᱩᱫᱟᱹᱨᱮ, ᱤᱧ ᱫᱚ ᱠᱟᱹᱱᱟᱹᱧ ᱯᱚᱲᱚᱭ ᱯᱩᱸᱰ ᱵᱟᱦᱟ ᱫᱚ᱾ ᱵᱟᱨᱚ ᱵᱚᱨᱚᱱ ᱨᱚᱝ ᱵᱮᱨᱚᱝ ᱦᱩᱫᱟᱹᱨᱮ, ᱤᱧ ᱫᱚ ᱠᱟᱹᱱᱟᱹᱧ ᱯᱚᱲᱚᱭ ᱯᱩᱸᱰ ᱵᱟᱦᱟ ᱫᱚ᱾ ᱤᱧᱟᱜ ᱡᱩᱣᱟᱹᱱ ᱯᱚᱦᱟᱞ ᱦᱚᱲᱢᱚ ᱨᱮ ᱥᱟᱡᱽ ᱥᱟᱡᱟᱣᱱᱟ ᱞᱩᱢᱟᱹᱝ ᱥᱟᱹᱲᱤ ᱛᱮ᱾ ᱤᱧᱟᱜ ᱡᱩᱣᱟᱹᱱ ᱯᱚᱦᱟᱞ ᱦᱚᱲᱢᱚ ᱨᱮ ᱥᱟᱡᱽ ᱥᱟᱡᱟᱣᱱᱟ ᱞᱩᱢᱟᱹᱝ ᱥᱟᱹᱲᱤ ᱛᱮ, ᱵᱮᱜᱚᱨ ᱢᱚᱞᱚᱝ ᱨᱮᱭᱟᱜ ᱵᱟᱦᱟ ᱥᱤᱸᱫᱩᱨ ᱛᱮ, ᱩᱨᱩᱱ ᱯᱩᱨᱩᱱ ᱵᱟᱹᱧ ᱧᱮᱞᱚᱜ ᱨᱮᱦᱚᱸ ᱪᱮᱦᱨᱟ ᱫᱚ᱾ ᱵᱮᱜᱚᱨ ᱢᱚᱞᱚᱝ ᱨᱮᱭᱟᱜ ᱵᱟᱦᱟ ᱥᱤᱸᱫᱩᱨ ᱛᱮ ᱩᱨᱩᱱ ᱯᱩᱨᱩᱱ ᱵᱟᱹᱧ ᱧᱮᱞᱚᱜ ᱨᱮᱦᱚᱸ ᱪᱮᱦᱨᱟ ᱫᱚ᱾ ᱤᱧ ᱫᱚ ᱥᱟᱹᱨᱤ ᱛᱮᱜᱮ ᱟᱹᱰᱤᱧ ᱠᱚᱯᱟᱲᱟᱱᱟ, ᱤᱧᱟᱜ ᱫᱩᱞᱟᱹᱲ ᱫᱚ ᱞᱤᱸᱡᱤᱱ ᱡᱷᱟᱨᱱᱟ᱾ ᱤᱧ ᱫᱚ ᱥᱟᱹᱨᱤ ᱛᱮᱜᱮ ᱟᱹᱰᱤᱧ ᱠᱚᱯᱟᱲᱟᱱᱟ, ᱤᱧᱟᱜ ᱫᱩᱞᱟᱹᱲ ᱫᱚ ᱞᱤᱸᱡᱤᱱ ᱡᱷᱟᱨᱱᱟ᱾ ᱤᱧ ᱵᱮᱜᱚᱨ ᱜᱷᱟᱨᱚᱸᱡᱽ ᱵᱟᱝ ᱛᱟᱦᱮᱱᱟ, ᱫᱚᱨᱭᱟ ᱵᱟᱹᱞᱤ ᱨᱮ ᱟᱸᱜᱮᱱ ᱟᱫᱚᱜᱼᱟ᱾ ᱤᱧ ᱵᱮᱜᱚᱨ ᱜᱷᱟᱨᱚᱸᱡᱽ ᱵᱟᱝ ᱛᱟᱦᱮᱱᱟ, ᱫᱚᱨᱭᱟ ᱵᱟᱹᱞᱤ ᱨᱮ ᱟᱸᱜᱮᱱ ᱟᱫᱚᱜᱼᱟ᱾ ᱢᱩᱡ ᱵᱷᱩᱠᱩ ᱞᱮᱠᱟ ᱠᱟᱹᱢᱤ ᱠᱩᱨᱩᱢᱩᱴᱩ ᱠᱟᱛᱮ, ᱛᱟᱦᱮᱸ ᱡᱚᱝᱟᱹᱧ ᱥᱩᱠ ᱥᱩᱞᱩᱠ ᱱᱤᱨᱵᱟᱨ ᱛᱮ᱾ ᱢᱩᱡ ᱵᱷᱩᱠᱩ ᱞᱮᱠᱟ ᱠᱟᱹᱢᱤ ᱠᱩᱨᱩᱢᱩᱴᱩ ᱠᱟᱛᱮ, ᱛᱟᱦᱮᱸ ᱡᱚᱝᱟᱹᱧ ᱥᱩᱠ ᱥᱩᱞᱩᱠ ᱱᱤᱨᱵᱟᱨ ᱛᱮ᱾ ᱱᱤᱨᱟᱹᱭ ᱢᱚᱱᱮ ᱱᱤᱨᱚᱲ ᱥᱚᱸᱫᱷᱟᱲ ᱥᱚ ᱛᱮ, ᱚᱴᱟᱝ ᱟᱫᱚᱜ ᱟᱹᱧ ᱥᱮᱨᱢᱟ ᱞᱟᱯᱷᱟᱝ ᱛᱮ᱾ ᱱᱤᱨᱟᱹᱭ ᱢᱚᱱᱮ ᱱᱤᱨᱚᱲ ᱥᱚᱸᱫᱷᱟᱲ ᱥᱚ ᱛᱮ, ᱚᱴᱟᱝ ᱟᱫᱚᱜ ᱟᱹᱧ ᱥᱮᱨᱢᱟ ᱞᱟᱯᱷᱟᱝ ᱛᱮ᱾ ᱞᱚᱯᱮ ᱛᱷᱚᱯᱮ ᱤᱧ ᱫᱚ ᱵᱟᱦᱟ ᱛᱩᱞᱟᱹᱢ, ᱞᱮᱣᱮᱨ ᱠᱚᱫᱚᱨᱤᱧ ᱦᱤᱞᱟᱹᱜ ᱦᱚᱭ ᱛᱮ᱾ ᱞᱚᱯᱮ ᱛᱷᱚᱯᱮ ᱤᱧ ᱫᱚ ᱵᱟᱦᱟ ᱛᱩᱞᱟᱹᱢ, ᱞᱮᱣᱮᱨ ᱠᱚᱫᱚᱨᱤᱧ ᱦᱤᱞᱟᱹᱜ ᱦᱚᱭ ᱛᱮ᱾ ᱤᱧ ᱫᱚ ᱢᱤᱱᱟᱹᱧᱟ ᱜᱚᱜᱚ ᱦᱚᱲᱟᱜ ᱠᱚᱞᱮ ᱨᱮ, ᱵᱟᱦᱟ ᱦᱚᱲᱢᱚ ᱫᱚ ᱢᱮᱥᱟᱜ ᱛᱤᱧᱟ ᱥᱟᱹᱨᱤ ᱦᱟᱥᱟ ᱫᱷᱩᱲᱤ ᱨᱮ᱾ ᱤᱧ ᱫᱚ ᱢᱤᱱᱟᱹᱧᱟ ᱜᱚᱜᱚ ᱦᱚᱲᱟᱜ ᱠᱚᱞᱮ ᱨᱮ, ᱵᱟᱦᱟ ᱦᱚᱲᱢᱚ ᱫᱚ ᱢᱮᱥᱟᱜ ᱛᱤᱧᱟ ᱥᱟᱹᱨᱤ ᱦᱟᱥᱟ ᱫᱷᱩᱲᱤ ᱨᱮ᱾ ᱥᱟᱱᱟᱢ ᱞᱮᱠᱟᱱ ᱠᱟᱹᱨᱫᱷᱟᱹᱱᱤ ᱠᱷᱚᱱ ᱡᱤᱭᱚᱱ ᱨᱮᱱᱟᱜ ᱢᱩᱪᱟᱹᱫ ᱰᱟᱦᱟᱨ ᱫᱚ ᱯᱟᱨᱚᱢ ᱜᱚᱫᱚᱜ᱾ ᱥᱟᱱᱟᱢ ᱞᱮᱠᱟᱱ ᱠᱟᱹᱨᱫᱷᱟᱹᱱᱤ ᱠᱷᱚᱱ ᱡᱤᱭᱚᱱ ᱨᱮᱭᱟᱜ ᱢᱩᱪᱟᱹᱫ ᱰᱟᱦᱟᱨ ᱫᱚ ᱯᱟᱨᱚᱢ ᱜᱚᱫᱚᱜ᱾ ᱥᱚᱱᱚᱛ ᱡᱤᱣᱤ ᱛᱩᱯᱱᱟᱹᱭ ᱜᱷᱟᱴ ᱨᱮ ᱡᱚᱠᱷᱚᱱ ᱡᱟᱝ ᱵᱟᱦᱟ ᱫᱚ ᱟᱹᱛᱩᱜ ᱱᱟᱹᱭ ᱫᱟᱜ ᱨᱮ᱾ ᱥᱚᱱᱚᱛ ᱡᱤᱣᱤ ᱛᱩᱯᱱᱟᱹᱭ ᱜᱷᱟᱴ ᱨᱮ ᱡᱚᱠᱷᱚᱱ ᱡᱟᱝ ᱵᱟᱦᱟ ᱫᱚ ᱟᱹᱛᱩᱜ ᱱᱟᱹᱭ ᱫᱟᱜ ᱨᱮ᱾ ᱤᱧᱟᱹᱜ ᱚᱱᱚᱬᱦᱮ ᱫᱚ ᱱᱤᱱᱟᱹᱜ ᱜᱮᱭᱟ᱾ ᱡᱚᱦᱟᱨ ᱜᱮ᱾ ᱟᱭᱢᱟ ᱥᱟᱨᱦᱟᱣ ᱡᱟᱢᱩᱱᱟ ᱢᱟᱹᱱᱤ ᱴᱩᱰᱩ, ᱟᱹᱰᱤ ᱱᱟᱯᱟᱭ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱱᱤᱛᱚᱜ ᱫᱚᱧ ᱱᱮᱣᱛᱟᱭᱮᱭᱟ ᱥᱩᱡᱟᱛᱟ ᱢᱩᱨᱢᱩ, ᱟᱢ ᱦᱤᱡᱩᱜ ᱢᱮ ᱟᱨ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱡᱟᱛᱟ ᱢᱩᱨᱢᱩ, ᱰᱤᱯᱟᱨᱴᱢᱮᱱᱴ ᱚᱯᱷ ᱥᱳᱥᱤᱭᱳᱞᱚᱡᱤ᱾ ᱛᱮᱦᱮᱧ ᱟᱯᱮ ᱠᱚ ᱛᱟᱞᱟᱛᱮ ᱚᱱᱚᱬᱦᱮ ᱫᱚᱧ ᱟᱹᱜᱩ ᱟᱠᱟᱫᱼᱟ᱾ ᱧᱩᱛᱩᱢ ᱫᱚ ᱦᱩᱭᱩᱜ ᱠᱟᱱᱟ ᱫᱷᱟᱹᱨᱛᱤ ᱫᱷᱟᱹᱲᱤ ᱜᱮ ᱟᱵᱚᱭᱤᱡ ᱡᱟᱱᱟᱢ ᱟᱭᱳ᱾ ᱚᱜᱚᱢ ᱫᱚᱨᱭᱟ ᱫᱟᱜ ᱨᱮ ᱠᱟᱨᱟᱢ ᱥᱤᱨᱟᱹᱢ ᱫᱟᱨᱮ ᱨᱮ, ᱚᱜᱚᱢ ᱫᱚᱨᱭᱟ ᱫᱟᱜ ᱨᱮ ᱠᱟᱨᱟᱢ ᱥᱤᱨᱟᱹᱢ ᱫᱟᱨᱮ ᱨᱮ, ᱦᱟᱸᱥ ᱦᱟᱸᱥᱞᱤ ᱪᱮᱬᱮ ᱫᱚᱠᱤᱱ ᱛᱩᱠᱟᱹ ᱵᱤᱞᱤ ᱠᱮᱜᱼᱟ, ᱦᱟᱸᱥ ᱦᱟᱸᱥᱞᱤ ᱪᱮᱬᱮ ᱫᱚᱠᱤᱱ ᱛᱩᱠᱟᱹ ᱵᱤᱞᱤ ᱠᱮᱜᱼᱟ᱾ ᱚᱸᱰᱮ ᱠᱷᱚᱱ ᱜᱮ ᱢᱟᱹᱱᱢᱤ ᱡᱤᱵᱚᱱ ᱫᱚ ᱚᱯᱮᱞ ᱟᱠᱟᱱᱟ᱾ ᱚᱸᱰᱮ ᱠᱷᱚᱱ ᱜᱮ ᱢᱟᱹᱱᱢᱤ ᱡᱤᱵᱚᱱ ᱫᱚ ᱚᱯᱮᱞ ᱟᱠᱟᱱᱟ᱾ ᱩᱱᱠᱤᱱ ᱢᱟᱹᱱᱢᱤ ᱫᱚᱠᱤᱱ ᱦᱩᱭᱩᱜ ᱠᱟᱱᱟ ᱴᱷᱟᱹᱠᱩᱨ ᱯᱤᱞᱪᱩ ᱦᱟᱲᱟᱢ ᱴᱷᱟᱹᱠᱩᱨᱟᱹᱱᱤ ᱯᱤᱞᱪᱩ ᱵᱩᱲᱦᱤ, ᱟᱹᱠᱤᱱ ᱫᱩᱣᱟᱨᱟ ᱛᱮᱜᱮ ᱱᱚᱣᱟ ᱫᱷᱟᱹᱨᱛᱤ ᱫᱷᱩᱲᱤ ᱛᱮᱵᱚᱱ ᱦᱮᱡ ᱟᱠᱟᱱᱟ᱾ ᱱᱤᱛᱚᱜ ᱢᱮᱱᱟᱢ ᱜᱟᱯᱟ ᱵᱟᱹᱱᱩᱜ ᱢᱮ, ᱱᱤᱛᱚᱜ ᱢᱮᱱᱟᱢ ᱜᱟᱯᱟ ᱵᱟᱹᱱᱩᱜ ᱢᱮ, ᱫᱷᱩᱲᱤ ᱫᱷᱟᱹᱨᱛᱤ ᱨᱮ ᱫᱮᱵᱚᱱ ᱥᱟᱶᱛᱮ ᱛᱟᱲᱟᱢ, ᱫᱷᱩᱲᱤ ᱫᱷᱟᱹᱨᱛᱤ ᱨᱮ ᱫᱮᱵᱚᱱ ᱥᱟᱶᱛᱮ ᱛᱟᱲᱟᱢ᱾ ᱵᱟᱵᱚᱱ ᱟᱹᱲᱤᱥ ᱦᱚᱲᱟᱜ ᱵᱷᱟᱜᱮ ᱠᱚᱨᱚᱢ, ᱵᱟᱵᱚᱱ ᱟᱹᱲᱤᱥ ᱦᱚᱲᱟᱜ ᱵᱷᱟᱜᱮ ᱠᱚᱨᱚᱢ, ᱱᱤᱛᱚᱜ ᱪᱮᱫᱟᱜ ᱩᱱᱟᱹᱜ ᱠᱟᱹᱦᱤᱥ ᱪᱟᱞᱟ, ᱪᱮᱫᱟᱜ ᱩᱱᱟᱹᱜ ᱠᱟᱹᱦᱤᱥ ᱪᱟᱞᱟ, ᱢᱤᱫ ᱫᱤᱱ ᱵᱚᱱ ᱦᱩᱭᱩᱜ ᱪᱤᱛᱟᱹᱨ ᱨᱮ ᱢᱟᱞᱟ, ᱢᱤᱫ ᱫᱤᱱ ᱵᱚᱱ ᱦᱩᱭᱩᱜ ᱪᱤᱛᱟᱹᱨ ᱨᱮ ᱢᱟᱞᱟ᱾ ᱢᱟ ᱛᱚᱵᱮ ᱱᱚᱰᱮ ᱜᱤᱧ ᱢᱩᱪᱟᱹᱫᱮᱜᱼᱟ᱾ ᱡᱚᱦᱟᱨ᱾ ᱟᱭᱢᱟ ᱥᱟᱨᱦᱟᱣ ᱥᱩᱡᱟᱛᱟ ᱢᱩᱨᱢᱩ, ᱟᱹᱰᱤ ᱱᱟᱯᱟᱭ ᱚᱱᱚᱬᱦᱮᱢ ᱯᱟᱲᱦᱟᱣ ᱟᱸᱡᱚᱢᱟᱫ ᱵᱚᱱᱟ᱾